ᱟᱨ ᱱᱤᱛᱚᱜ ᱡᱚᱛᱚ ᱦᱚᱲ ᱦᱟᱹᱠᱩ ᱥᱟᱵ ᱨᱮ ᱵᱮᱥᱛᱚ, ᱧᱮᱞ ᱫᱟᱯᱮ᱾ ᱡᱚᱛᱚ ᱦᱚᱲ ᱵᱮᱥᱛᱚ ᱦᱟᱹᱠᱩ ᱥᱟᱵ ᱨᱮ᱾ ᱟᱨ ᱱᱩᱭ ᱦᱮᱡ ᱠᱟᱱᱟᱭ ᱟᱞᱮ ᱥᱟᱞᱟᱜ, ᱧᱮᱞ ᱫᱟᱭ ᱚᱠᱚᱭ ᱪᱤᱠᱟᱹᱭᱮᱫᱟᱭ ᱵᱟᱭ ᱪᱤᱠᱟᱹᱭᱮᱫᱟ᱾ ᱟᱛᱳ ᱨᱮ ᱵᱟᱸᱫᱷ ᱜᱟᱵᱟᱣ ᱦᱩᱭᱩᱜ ᱠᱟᱱᱟ, ᱚᱱᱟ ᱠᱷᱟᱹᱛᱤᱨ ᱧᱮᱞ ᱫᱟᱯᱮ ᱛᱤᱱᱟᱹᱜ ᱵᱷᱤᱲ᱾ ᱟᱨ ᱟᱞᱮ ᱞᱮ ᱥᱟᱵ ᱠᱟᱫᱟᱞᱮ ᱢᱟᱪᱷ, ᱩᱱᱟᱹᱜ ᱜᱟᱱ ᱦᱟᱹᱠᱩ ᱥᱟᱵ ᱠᱟᱫᱟᱞᱮ, ᱪᱤᱝᱲᱤ ᱟᱨ ᱯᱩᱴᱤ᱾ ᱟᱨ ᱧᱮᱞ ᱫᱟᱯᱮ ᱤᱧ ᱟᱬᱜᱚ ᱞᱤᱫᱤᱧ, ᱫᱚᱢᱮ ᱞᱚᱥᱚᱫ ᱟᱨ ᱫᱚᱢᱮ ᱢᱟᱪᱷ ᱟᱹᱪᱩᱨ ᱵᱟᱲᱟᱭ ᱠᱟᱱᱟ ᱠᱚ, ᱧᱮᱞ ᱫᱟᱯᱮ᱾ ᱧᱮᱞ ᱫᱟᱯᱮ ᱫᱚᱞ ᱯᱷᱚᱞ ᱡᱚᱛᱚ ᱥᱚᱵ ᱠᱤᱪᱷᱩ ᱥᱟᱵ ᱦᱩᱭ ᱠᱟᱱᱟ, ᱚᱲᱟᱜ ᱪᱟᱞᱟᱣ ᱠᱟᱛᱮ ᱵᱟᱪᱷᱟᱣ ᱦᱩᱭᱩᱜᱼᱟ᱾ ᱡᱚᱛᱚ ᱦᱚᱲ ᱵᱤᱡᱤ ᱦᱟᱹᱠᱩ ᱥᱟᱵ, ᱧᱮᱞ ᱫᱟᱯᱮ᱾ ᱥᱟᱵ ᱪᱟᱵᱟᱭᱮᱱᱟ᱾ ᱟᱨ ᱧᱮᱞ ᱫᱟᱯᱮ ᱚᱵᱚᱥᱛᱟ, ᱯᱩᱨᱟᱹ ᱠᱟᱫᱟ ᱯᱷᱟᱫᱟ ᱚᱵᱚᱥᱛᱟ, ᱯᱩᱨᱟᱹ ᱴᱟᱭᱤᱴ ᱠᱟᱱᱟ᱾ ᱛᱟᱨᱯᱚᱨᱮ ᱚᱲᱟᱜ ᱪᱟᱞᱟᱣ ᱠᱟᱛᱮ ᱛᱩᱯᱩᱱ ᱦᱩᱭᱩᱜᱼᱟ ᱟᱵᱟᱨ᱾ ᱟᱨ ᱧᱮᱞ ᱫᱟᱯᱮ ᱵᱚᱰᱤᱜᱟᱨᱰ ᱮᱠᱥᱟᱛᱮ, ᱢᱟᱱᱮ ᱡᱟᱦᱟᱸ ᱨᱮ ᱪᱟᱞᱟᱜ ᱟᱞᱮ ᱛᱚ ᱛᱟᱭᱱᱚᱢ ᱛᱟᱭᱱᱚᱢ ᱪᱟᱞᱟᱜ ᱟᱭ᱾ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱢᱤᱱᱤ ᱵᱞᱚᱜ ᱪᱮᱫᱠᱟ ᱦᱩᱭ ᱠᱟᱱᱟ ᱡᱚᱛᱚ ᱦᱚᱲ ᱠᱚᱢᱮᱱᱴ ᱛᱟᱵᱚᱱ ᱯᱮ᱾ ᱟᱨ ᱱᱚᱣᱟ ᱦᱩᱭᱩᱜ ᱠᱟᱱᱟ ᱦᱟᱹᱠᱩ ᱥᱟᱵ ᱵᱷᱤᱰᱤᱭᱳ᱾